ᱱᱤᱛᱚᱜ ᱫᱚ ᱟᱸᱡᱚᱢ ᱯᱮ ᱥᱚᱛᱛᱚ ᱠᱤᱝᱠᱚᱨ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱱᱤᱞᱢᱚᱱᱤ ᱦᱮᱢᱵᱨᱚᱢ ᱟᱨ ᱯᱷᱩᱞᱢᱚᱱᱤ ᱢᱩᱨᱢᱩ᱾ ᱥᱚᱛᱛᱚ ᱠᱤᱝᱠᱚᱨ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱟᱠᱟᱥᱵᱟᱬᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱥᱟᱢ ᱯᱚᱱᱚᱛ ᱥᱟᱸᱜᱷᱟᱨ ᱨᱮ ᱛᱮᱦᱮᱧ ᱟᱥᱟᱢ ᱨᱮᱭᱟᱜ ᱰᱤᱵᱽᱨᱩᱜᱚᱲ ᱡᱮᱞᱟ ᱨᱮᱭᱟᱜ ᱢᱚᱨᱟᱱ ᱵᱟᱭᱯᱟᱥ ᱨᱮ ᱩᱛᱛᱚᱨ ᱯᱩᱨᱩᱵ ᱵᱷᱟᱨᱚᱛ ᱨᱮᱭᱟᱜ ᱯᱳᱭᱞᱳ ᱟᱱᱟᱜ ᱩᱰᱟᱹᱱ ᱜᱟᱹᱰᱤ ᱨᱮᱭᱟᱜ ᱮᱢᱟᱨᱡᱮᱱᱥᱤ ᱞᱮᱱᱰᱤᱝ ᱯᱚᱨᱤᱥᱮᱵᱟ ᱯᱟᱱᱛᱷᱟ ᱨᱮᱭᱟᱜ ᱮ ᱩᱰᱷᱟᱹᱣ ᱥᱟᱹᱜᱩᱱ ᱟᱠᱟᱫᱟ᱾ ᱵᱷᱟᱨᱚᱛ ᱨᱮᱭᱟᱜ ᱮᱭᱟᱨ ᱯᱷᱳᱨᱥ ᱟᱜ ᱥᱩᱠᱷᱳᱭ, ᱨᱟᱯᱷᱟᱞ, AN-31 Tejas ᱞᱮᱠᱟᱱᱟᱜ ᱞᱟᱹᱲᱦᱟᱹᱭ ᱩᱰᱟᱹᱱ ᱜᱟᱹᱰᱤ ᱠᱚ ᱛᱮᱦᱮᱧᱟᱜ ᱚᱸᱰᱮᱱᱟᱜ ᱮᱢᱟᱨᱡᱮᱱᱥᱤ ᱞᱮᱱᱰᱤᱝ ᱢᱚᱦᱲᱟ ᱪᱟᱪᱟᱞᱟᱣ ᱠᱟᱹᱢᱤ ᱨᱮ ᱥᱮᱞᱮᱫ ᱞᱮᱱᱟ᱾ ᱩᱰᱟᱹᱱ ᱜᱟᱹᱰᱤ ᱨᱮᱭᱟᱜ ᱮᱢᱟᱨᱡᱮᱱᱥᱤ ᱞᱮᱱᱰᱤᱝ ᱠᱟᱹᱢᱤ ᱦᱚᱨᱟ ᱨᱮᱭᱟᱜ ᱩᱰᱷᱟᱹᱣ ᱠᱟᱛᱮ ᱢᱟᱱᱚᱛᱟᱱ ᱱᱚᱨᱮᱱᱫᱨᱚ ᱢᱳᱫᱤ ᱫᱚ ᱜᱩᱣᱟᱦᱟᱴᱤ ᱛᱮ ᱢᱚᱦᱰᱟᱭᱮᱱᱟ᱾ ᱚᱸᱰᱮ ᱩᱱᱤ ᱫᱚ ᱵᱨᱚᱦᱢᱚᱯᱩᱛᱨᱚ ᱱᱟᱹᱭ ᱪᱮᱛᱟᱱ ᱜᱩᱣᱟᱦᱟᱴᱤ ᱟᱨ ᱩᱛᱛᱚᱨ ᱜᱩᱣᱟᱦᱟᱴᱤ ᱛᱟᱞᱟᱨᱮ ᱥᱟᱹᱜᱟᱹᱭ ᱮ ᱛᱚᱞᱮᱫ ᱠᱟᱱ ᱠᱩᱢᱟᱨ ᱵᱷᱟᱥᱠᱚᱨ ᱵᱚᱨᱢᱟ ᱵᱨᱤᱡᱽ ᱨᱮᱭᱟᱜ ᱩᱰᱷᱟᱹᱣ ᱥᱟᱹᱜᱩᱱ ᱠᱟᱹᱢᱤ ᱦᱚᱨᱟ ᱟᱨ ᱞᱟᱪᱤᱛ ᱜᱷᱟᱴ ᱨᱮ ᱵᱷᱟᱨᱪᱩᱣᱟᱞᱤ ᱛᱟᱞᱟᱛᱮ IIM Guwahati ᱨᱮᱭᱟᱜ ᱚᱥᱛᱷᱟᱭᱤ ᱠᱮᱢᱯᱟᱥ ᱟᱨ ᱠᱟᱢᱨᱩᱯ ᱡᱮᱞᱟ ᱨᱮᱭᱟᱜ ᱠᱟᱢᱨᱩᱯ ᱡᱮᱞᱟ ᱨᱮᱭᱟᱜ ᱟᱢᱤᱱᱜᱟᱸᱣ ᱨᱮ ᱡᱟᱛᱤᱭᱚ ᱛᱚᱛᱛᱷᱚ ᱠᱮᱱᱫᱨᱚ ᱵᱮᱜᱚᱨ 5450 ᱠᱟᱨᱳᱲ ᱴᱟᱠᱟ ᱨᱮᱭᱟᱜ ᱟᱭᱢᱟ ᱜᱚᱴᱟᱝ ᱯᱟᱱᱛᱷᱟ ᱨᱮᱭᱟᱜ ᱮ ᱩᱰᱷᱟᱹᱣ ᱥᱟᱹᱜᱩᱱ ᱟᱠᱟᱫᱟ᱾ ᱱᱤᱭᱟᱹ ᱵᱮᱜᱚᱨ ᱢᱟᱱᱚᱛᱟᱱ ᱢᱟᱨᱟᱝ ᱢᱚᱱᱛᱨᱤ ᱫᱚ ᱯᱩᱱ ᱜᱚᱴᱟᱝ ᱥᱟᱦᱟᱨ ᱵᱟᱡᱟᱨ ᱞᱟᱹᱜᱤᱫ 225 ᱜᱚᱴᱟᱝ ᱵᱤᱡᱽᱞᱤ ᱛᱮ ᱪᱟᱪᱟᱞᱟᱣ ᱟᱱᱟᱜ ᱵᱟᱥ ᱜᱟᱹᱰᱤ ᱠᱚ ᱨᱮᱭᱟᱜ ᱪᱟᱪᱟᱞᱟᱣ ᱨᱮᱭᱟᱜ ᱮ ᱩᱰᱷᱟᱹᱣ ᱥᱟᱹᱜᱩᱱ ᱟᱠᱟᱫᱟ ᱟᱨ ᱜᱩᱣᱟᱦᱟᱴᱤ ᱨᱮ ᱵᱩᱛᱷ ᱵᱤᱡᱚᱭ ᱥᱚᱝᱠᱚᱞᱯᱚ ᱡᱚᱢᱮᱞᱟᱭ ᱨᱮ ᱥᱮᱞᱮᱫ ᱠᱟᱛᱮ ᱯᱟᱨᱚᱢᱮᱱ 11 ᱥᱮᱨᱢᱟ ᱨᱮ BJP ᱟᱜ ᱟᱹᱭᱩᱨ ᱛᱮᱱᱟᱜ NDA ᱥᱚᱨᱠᱟᱨ ᱫᱚ ᱩᱛᱛᱚᱨ ᱯᱩᱨᱩᱵ ᱵᱷᱟᱨᱚᱛ ᱨᱮ ᱠᱚᱝᱜᱨᱮᱥ ᱟᱜ ᱟᱢᱚᱞ ᱨᱮ ᱦᱤᱯᱤᱥᱠᱟᱹ ᱛᱮ ᱚᱨᱥᱚᱝ ᱞᱮᱱ ᱠᱷᱚᱱ ᱟᱥᱟᱢ ᱯᱚᱱᱚᱛ ᱫᱳᱜ ᱠᱟᱛᱮ ᱟᱭᱢᱟ ᱩᱛᱱᱟᱹᱣ ᱟᱱᱟᱜ ᱯᱟᱱᱛᱷᱟ ᱠᱚᱭ ᱥᱟᱯᱲᱟᱣᱮᱫ ᱠᱟᱱᱟ ᱢᱮᱱᱛᱮ ᱢᱟᱨᱟᱝ ᱢᱚᱱᱛᱨᱤ ᱫᱚᱭ ᱢᱮᱱ ᱟᱠᱟᱫᱟ᱾ ᱛᱨᱤᱱᱚᱢᱩᱞ ᱠᱚᱝᱜᱨᱮᱥ ᱥᱚᱨᱠᱟᱨ ᱟᱢᱚᱞ ᱨᱮ ᱯᱚᱪᱷᱤᱢ ᱵᱟᱝᱞᱟ ᱯᱚᱱᱚᱛ ᱨᱮ ᱡᱷᱚᱛᱚᱢ ᱠᱷᱚᱱ ᱵᱟᱹᱲᱛᱤ ᱵᱤᱨᱫᱟᱹᱜᱟᱲ ᱠᱚᱨᱮ ᱢᱟᱪᱮᱛ ᱠᱚᱣᱟᱜ ᱴᱷᱟᱶ ᱟᱹᱡᱟᱹᱲᱤ ᱢᱮᱱᱟᱜ ᱟᱠᱟᱫᱟ ᱢᱮᱱᱛᱮ ᱠᱮᱱᱫᱨᱤᱭᱚ ᱥᱮᱪᱮᱫ ᱰᱤᱯᱟᱹᱴ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱮ ᱞᱟᱹᱞᱤᱪ ᱟᱠᱟᱫᱟ᱾ ᱛᱮᱦᱮᱧ ᱠᱳᱞᱠᱟᱛᱟ ᱨᱮᱭᱟᱜ ᱵᱤᱡᱮᱯᱤᱭᱟᱜ ᱢᱤᱫ ᱥᱟᱯᱲᱟᱣ ᱟᱠᱷᱲᱟ ᱨᱮ ᱥᱮᱞᱮᱫ ᱠᱟᱛᱮ ᱢᱟᱱᱚᱛᱟᱱ ᱯᱨᱚᱫᱷᱟᱱ ᱮ ᱞᱟᱹᱞᱤᱪ ᱟᱠᱟᱫᱟ ᱡᱮ ᱫᱤᱥᱚᱢ ᱨᱮᱭᱟᱜ 700 ᱠᱟᱲᱟᱨ ᱵᱤᱨᱫᱟᱹᱜᱟᱲ ᱠᱚᱨᱮ ᱤᱱᱴᱟᱨᱱᱮᱴ ᱢᱮᱱᱟᱜ ᱟᱱ ᱨᱮᱦᱚᱸ ᱯᱚᱱᱚᱛ ᱨᱮ ᱢᱚᱴᱷᱮ 16 ᱥᱟᱭᱠᱟᱲᱟᱨ ᱵᱤᱨᱫᱟᱹᱜᱟᱲ ᱠᱚᱨᱮ ᱚᱱᱟ ᱢᱮᱱᱟᱜ ᱟᱠᱟᱫᱟ᱾ ᱯᱚᱱᱚᱛ ᱥᱚᱨᱠᱟᱨ ᱴᱷᱮᱱ ᱯᱚᱱᱚᱛ ᱨᱮ ᱡᱟᱹᱛᱤᱭᱟᱹᱨᱤ ᱥᱮᱪᱮᱫ ᱟᱹᱨᱤ ᱡᱚᱣᱟᱣ ᱞᱟᱹᱜᱤᱫ ᱱᱮᱦᱚᱨ ᱫᱚᱦᱚ ᱟᱠᱟᱱ ᱨᱮᱦᱚᱸ ᱚᱱᱟ ᱯᱚᱱᱚᱛ ᱥᱚᱨᱠᱟᱨ ᱵᱟᱝ ᱮ ᱮᱛᱚᱦᱚᱵᱮᱫ ᱠᱟᱱᱟ ᱢᱮᱱᱛᱮ ᱩᱱᱤ ᱞᱟᱹᱞᱤᱪ ᱟᱠᱟᱫᱟ᱾ ᱤᱱᱟᱹ ᱵᱮᱜᱚᱨ ᱯᱚᱱᱚᱛ ᱨᱮ 23,000 ᱢᱟᱪᱮᱛ ᱠᱚᱣᱟᱜ ᱪᱟᱹᱠᱨᱤ ᱵᱟᱹᱛᱤᱞ ᱨᱮᱭᱟᱜ ᱦᱚᱸ ᱫᱷᱚᱨᱢᱮᱱᱫᱨᱚ ᱯᱨᱚᱫᱷᱟᱱ ᱫᱚᱭ ᱥᱚᱜ ᱥᱮᱴᱮᱡ ᱟᱠᱟᱫᱟ᱾ ᱯᱚᱪᱷᱤᱢ ᱵᱟᱝᱞᱟ ᱯᱚᱱᱚᱛ ᱨᱮ SIR ᱢᱮᱱᱮ ᱵᱷᱳᱴᱟᱨ ᱞᱤᱥᱴ ᱨᱮ ᱥᱚᱦᱟᱨ ᱥᱩᱫᱷᱟᱹᱨᱱᱤ ᱠᱟᱹᱢᱤ ᱦᱚᱨᱟ ᱨᱮᱭᱟᱜ ᱥᱩᱱᱟᱹᱱᱤ ᱠᱟᱹᱢᱤ ᱛᱮᱦᱮᱧ ᱢᱩᱪᱟᱹᱫ ᱮᱱᱟ᱾ ᱯᱚᱱᱚᱛ ᱢᱩᱠᱷᱤᱭᱟᱹ ᱵᱟᱪᱷᱱᱟᱱᱤ ᱚᱯᱷᱤᱥᱟᱨ ᱢᱟᱱᱚᱛᱟᱱ ᱢᱚᱱᱳᱡᱽ ᱠᱩᱢᱟᱨ ᱟᱜᱚᱨᱣᱟᱞ ᱮ ᱢᱮᱱ ᱟᱠᱟᱫᱟ ᱡᱮ ᱯᱚᱱᱚᱛ ᱨᱮᱭᱟᱜ ᱥᱟᱱᱟᱢ ᱴᱚᱴᱷᱟ ᱨᱮᱱ ᱵᱷᱳᱴᱟᱨ ᱠᱚᱣᱟᱜ ᱥᱩᱱᱟᱹᱱᱤ ᱠᱟᱹᱢᱤ ᱫᱚ ᱦᱩᱭ ᱥᱟᱹᱛ ᱟᱠᱟᱱᱟ᱾ ᱥᱩᱱᱟᱹᱱᱤ ᱨᱮ ᱰᱟᱠᱮ ᱟᱠᱟᱫ ᱠᱚ ᱛᱟᱦᱮᱸ ᱠᱟᱱ 1 ᱠᱟᱨᱳᱲ 52 ᱞᱟᱠᱷ ᱵᱷᱳᱴᱟᱨ ᱢᱩᱫᱽᱨᱮ 1 ᱠᱟᱨᱳᱲ 23 ᱞᱟᱠᱷ ᱵᱷᱳᱴᱟᱨ ᱠᱚᱣᱟᱜ ᱱᱚᱛᱷᱤ ᱥᱟᱠᱟᱢ ᱠᱚᱫᱚ ᱱᱤᱛ ᱦᱟᱹᱵᱤᱡ ᱛᱮ ᱡᱟᱪᱟᱭ ᱥᱮ ᱵᱤᱰᱟᱹᱣ ᱥᱟᱹᱛ ᱦᱩᱭ ᱟᱠᱟᱱᱟ ᱢᱮᱱᱛᱮ ᱢᱟᱱᱚᱛᱟᱱ ᱟᱜᱚᱨᱣᱟᱞ ᱮ ᱥᱚᱫᱚᱨ ᱟᱠᱟᱫᱟ᱾ ᱢᱟᱲᱟᱝ ᱛᱮ ᱥᱚᱫᱚᱨ ᱞᱮᱱ ᱞᱮᱠᱟᱛᱮ ᱛᱮᱦᱮᱧ ᱪᱩᱲᱟᱹᱣᱱᱟ ᱵᱷᱳᱴᱟᱨ ᱞᱤᱥᱴ ᱩᱪᱷᱟᱹᱱ ᱨᱮᱭᱟᱜ ᱠᱟᱛᱷᱟ ᱛᱟᱦᱮᱸ ᱠᱟᱱ ᱨᱮᱦᱚᱸ ᱫᱤᱥᱚᱢ ᱨᱮᱭᱟᱜ ᱥᱤᱨᱟᱹ ᱟᱫᱟᱞᱚᱛ ᱥᱩᱯᱨᱤᱢ ᱠᱳᱨᱴ ᱴᱷᱮᱱ ᱵᱟᱪᱷᱚᱱ ᱠᱚᱢᱤᱥᱚᱱ ᱫᱚ ᱚᱱᱟ ᱪᱩᱲᱟᱹᱣᱱᱟ ᱵᱷᱳᱴᱟᱨ ᱞᱤᱥᱴ ᱫᱟᱨᱟᱠᱟᱱ 28 ᱯᱷᱮᱵᱽᱨᱩᱣᱟᱨᱤ ᱢᱟᱹᱦᱤᱛ ᱦᱤᱞᱚᱜ ᱮ ᱩᱪᱷᱟᱹᱱ ᱥᱚᱫᱚᱨᱟ ᱢᱮᱱᱛᱮ ᱯᱟᱨᱚᱢᱮᱱ ᱵᱟᱞᱮ ᱢᱟᱦᱟ ᱦᱤᱞᱚᱜ ᱮ ᱥᱚᱫᱚᱨ ᱟᱠᱟᱫᱟ᱾ ᱱᱚᱛᱮ SIR ᱠᱟᱹᱢᱤᱦᱚᱨᱟ ᱛᱟᱞᱟᱛᱮ ᱵᱷᱩᱣᱟᱹ ᱵᱷᱳᱴᱟᱨ ᱠᱚ ᱪᱤᱱᱦᱟᱹ ᱴᱷᱟᱲᱚ ᱠᱚ ᱨᱮᱭᱟᱜ ᱵᱤᱨᱳᱫᱷᱤ ᱠᱚᱣᱟᱜ ᱫᱟᱹᱵᱤ ᱛᱟᱞᱟ ᱨᱮᱜᱮ ᱯᱚᱪᱷᱤᱢ ᱢᱮᱫᱤᱱᱯᱩᱨ ᱪᱚᱱᱫᱨᱚᱠᱳᱱᱟ ᱱᱟᱜᱟᱨ ᱢᱟᱰᱮᱨ 5 ᱱᱟᱢᱵᱟᱨ ᱣᱟᱨᱰ ᱜᱚᱸᱥᱟᱭ ᱵᱟᱡᱟᱨ ᱴᱚᱴᱷᱟ ᱨᱮᱭᱟᱜ ᱢᱤᱫᱴᱟᱝ ᱚᱸᱡᱽᱨᱟ ᱱᱟᱞᱟ ᱠᱷᱚᱱ ᱟᱹᱰᱤ ᱜᱚᱴᱟᱝ ᱵᱷᱳᱴᱟᱨ ᱠᱟᱨᱰ ᱫᱳᱜ ᱟᱠᱟᱱ ᱨᱮ ᱚᱱᱟ ᱮᱞᱟᱠᱟ ᱨᱮ ᱛᱮᱦᱮᱧ ᱦᱩᱞᱟᱹ ᱪᱟᱢᱠᱟᱣ ᱥᱤᱨᱡᱟᱹᱣ ᱟᱠᱟᱱᱟ᱾ ᱚᱠᱟ ᱠᱷᱚᱱ ᱱᱩᱱᱟᱹᱜ ᱵᱷᱳᱴᱟᱨ ᱠᱟᱨᱰ ᱚᱸᱰᱮ ᱧᱩᱨᱦᱟᱹᱣ ᱟᱠᱟᱱᱟ, ᱚᱱᱟ ᱨᱮᱭᱟᱜ ᱛᱩᱱᱠᱷᱤ ᱯᱩᱞᱤᱥ ᱦᱚᱛᱮᱛᱮ ᱮᱛᱚᱦᱚᱵ ᱟᱠᱟᱱᱟ᱾ ᱵᱟᱪᱷᱚᱱ ᱠᱚᱢᱤᱥᱚᱱ ᱫᱚ ᱟᱡᱟᱜ ᱯᱩᱨᱟᱹ ᱠᱷᱮᱢᱚᱛᱟ ᱵᱟᱝ ᱮ ᱵᱮᱣᱦᱟᱨᱮᱫ ᱠᱟᱱᱟ ᱢᱮᱱᱛᱮ ᱵᱤᱨᱳᱫᱷᱤ ᱫᱚᱞ ᱞᱤᱰᱟᱨ ᱥᱩᱵᱮᱱᱫᱩ ᱚᱫᱷᱤᱠᱟᱨᱤ ᱢᱮᱱ ᱟᱠᱟᱫᱟ᱾ ᱛᱮᱦᱮᱧ ᱠᱷᱚᱵᱚᱨᱤᱭᱟᱹ ᱠᱚ ᱴᱷᱮᱱ ᱥᱩᱵᱮᱱᱫᱩ ᱚᱫᱷᱤᱠᱟᱨᱤ ᱫᱚ ᱥᱟᱥᱚᱱᱤᱭᱟᱹ ᱫᱚᱞ ᱛᱨᱤᱱᱚᱢᱩᱞ ᱠᱚᱝᱜᱨᱮᱥ ᱟᱜ ᱦᱩᱠᱩᱢ ᱞᱮᱠᱟᱛᱮ ᱯᱚᱱᱚᱛ ᱨᱮᱱ ᱡᱟᱦᱟᱸᱭ ERO, AERO ᱞᱮᱠᱟᱱ ᱚᱯᱷᱤᱥᱟᱨ ᱠᱚ ᱵᱮᱼᱟᱹᱱᱟᱱᱟᱜ ᱠᱚ ᱠᱟᱹᱢᱤ ᱟᱠᱟᱫᱟ, ᱩᱱᱠᱩ ᱵᱤᱨᱩᱫᱽ ᱨᱮ ᱵᱟᱪᱷᱚᱱ ᱠᱚᱢᱤᱥᱚᱱ ᱫᱚ ᱡᱟᱦᱟᱱ ᱠᱚᱰᱨᱟ ᱯᱟᱱᱛᱷᱟ ᱜᱮ ᱱᱤᱛ ᱦᱟᱹᱵᱤᱡ ᱛᱮ ᱵᱟᱝ ᱮ ᱥᱟᱯᱲᱟᱣ ᱟᱠᱟᱫᱟ ᱢᱮᱱᱛᱮ ᱦᱚᱸ ᱩᱱᱤᱭ ᱞᱟᱹᱞᱤᱪ ᱟᱠᱟᱫᱟ᱾ ᱚᱱᱟ ᱥᱟᱶᱛᱮ ᱡᱮᱞᱟ ᱥᱟᱥᱚᱱᱤᱭᱟᱹ ᱠᱚ ᱴᱷᱮᱱ ᱠᱷᱚᱱ ᱚᱞ ᱛᱚᱞ ᱟᱱᱟᱜ ᱦᱩᱠᱩᱢ ᱵᱮᱜᱚᱨ ᱛᱮ ᱵᱷᱟᱨᱪᱩᱣᱟᱞᱤ ᱡᱟᱦᱟᱱ ᱠᱟᱹᱢᱤ ᱵᱷᱟᱹᱨᱤᱭᱟᱹ ᱵᱟᱝ ᱜᱚᱜ ᱞᱟᱹᱜᱤᱫ ᱥᱩᱵᱮᱱᱫᱩ ᱚᱫᱷᱤᱠᱟᱨᱤ ᱫᱚ ERO ᱟᱨ AERO ᱞᱮᱠᱟᱱ ᱚᱯᱷᱤᱥᱟᱨ ᱠᱚ ᱯᱚᱨᱟᱢᱮᱥ ᱮ ᱮᱢ ᱠᱟᱣᱟᱫ ᱠᱚᱣᱟ᱾ ᱵᱤᱡᱮᱯᱤ ᱞᱤᱰᱟᱨ ᱟᱨ ᱯᱚᱱᱚᱛ ᱨᱤᱱᱤᱡ ᱵᱤᱨᱳᱫᱷᱤ ᱫᱚᱞ ᱞᱤᱰᱟᱨ ᱥᱩᱵᱷᱮᱱᱫᱩ ᱚᱫᱷᱤᱠᱟᱨᱤ ᱠᱷᱚᱵᱚᱨᱤᱭᱟᱹ ᱠᱚ ᱴᱷᱮᱱᱮ ᱢᱮᱱ ᱟᱠᱟᱫᱟ ᱡᱮ ᱯᱚᱱᱚᱛ ᱨᱮᱱ ᱡᱩᱣᱟᱹᱱ ᱠᱚ ᱪᱟᱹᱠᱨᱤ ᱵᱟᱝ ᱮᱢ ᱠᱟᱛᱮ ᱩᱱᱠᱩ ᱵᱤᱨᱩᱫᱽ ᱨᱮ ᱯᱚᱱᱚᱛ ᱢᱩᱠᱷᱭᱚᱢᱚᱱᱛᱨᱤ ᱫᱚᱭ ᱵᱤᱥᱥᱟᱥᱜᱷᱟᱛᱚᱠ ᱟᱠᱟᱫᱟ᱾ ᱪᱮᱫᱟᱜ ᱥᱮ 2013 ᱥᱟᱞ ᱨᱮ ᱯᱚᱱᱚᱛ ᱵᱟᱡᱮᱴ ᱨᱮ ᱡᱩᱵᱚ ᱩᱛᱥᱟᱦᱚ ᱵᱷᱟᱛᱟ ᱱᱚᱣᱟ ᱯᱟᱱᱛᱷᱟ ᱥᱟᱯᱲᱟᱣ ᱞᱮᱱᱟ ᱟᱨ ᱯᱚᱱᱚᱛ ᱨᱮᱭᱟᱜ 51 ᱜᱚᱴᱟᱝ ᱮᱢᱯᱞᱚᱭᱢᱮᱱᱴ ᱮᱠᱥᱪᱮᱧᱡᱽ ᱵᱚᱱᱫᱚ ᱠᱟᱛᱮ ᱮᱢᱯᱞᱚᱭᱢᱮᱱᱴ ᱵᱮᱝᱠ ᱮᱛᱚᱦᱚᱵ ᱟᱨ ᱚᱱᱟ ᱛᱟᱞᱟᱛᱮ 17 ᱞᱟᱠᱷ ᱵᱮᱠᱟᱨ ᱡᱩᱣᱟᱹᱱ ᱠᱚ ᱴᱷᱮᱱ ᱠᱷᱚᱱ ᱟᱨᱚᱡᱽ ᱥᱟᱠᱟᱢ ᱟᱛᱟᱝ ᱠᱟᱹᱢᱤᱦᱚᱨᱟ ᱮᱛᱚᱦᱚᱵ ᱞᱮᱱᱟ᱾ ᱟᱨ ᱚᱱᱟ ᱜᱮ ᱛᱟᱭᱚᱢ ᱫᱟᱨᱟᱢ ᱨᱮ ᱡᱩᱵᱚᱥᱨᱤ ᱧᱩᱛᱩᱢ ᱛᱮ ᱵᱮᱠᱟᱨ ᱡᱩᱣᱟᱹᱱ ᱠᱚᱫᱚ ᱪᱟᱸᱫᱚ ᱯᱤᱪᱷᱤ 1500 ᱠᱟᱛᱮ ᱵᱷᱟᱛᱟ ᱮᱢ ᱮᱛᱚᱦᱚᱵ ᱞᱮᱱᱟ᱾ ᱢᱮᱱᱠᱷᱟᱱ ᱱᱤᱛ ᱩᱱᱠᱩ 17 ᱞᱟᱠᱷ ᱡᱩᱣᱟᱹᱱ ᱠᱚᱣᱟᱜ ᱦᱟᱯᱮᱱ ᱵᱷᱚᱵᱤᱥᱥᱚᱛ ᱨᱮᱭᱟᱜ ᱪᱮᱫ ᱦᱩᱭᱩᱜᱼᱟ, ᱚᱱᱟ ᱨᱮᱭᱟᱜ ᱠᱩᱠᱞᱤ ᱦᱚᱸ ᱢᱟᱱᱚᱛᱟᱱ ᱥᱩᱵᱷᱮᱱᱫᱩ ᱚᱫᱷᱤᱠᱟᱨᱤᱭ ᱨᱟᱠᱟᱵ ᱟᱠᱟᱫᱟ᱾ ᱚᱱᱟ ᱞᱮᱠᱟᱛᱮ ᱯᱚᱱᱚᱛ ᱨᱮᱭᱟᱜ ᱡᱷᱚᱛᱚᱢ ᱵᱤᱫᱷᱟᱱ ᱥᱚᱵᱷᱟ ᱴᱷᱟᱶ ᱠᱚᱨᱮ ᱜᱟᱯᱟ ᱠᱷᱚᱱ ᱡᱩᱵᱚ ᱥᱟᱛᱷᱤ ᱯᱨᱚᱠᱚᱞᱯᱚ ᱱᱚᱣᱟ ᱯᱟᱱᱛᱷᱟ ᱛᱟᱞᱟᱛᱮ ᱡᱟᱦᱟᱸᱭ ᱟᱨᱚᱡᱽ ᱥᱟᱠᱟᱢ ᱠᱚ ᱫᱟᱹᱠᱷᱤᱞᱟ, ᱩᱱᱠᱩ ᱵᱮᱠᱟᱨ ᱡᱩᱣᱟᱹᱱ ᱠᱚ ᱟᱨᱦᱚᱸ ᱠᱚ ᱮᱲᱮ ᱵᱷᱩᱲᱩᱡᱚᱜᱼᱟ ᱢᱮᱱᱛᱮ ᱦᱚᱸ ᱥᱩᱵᱷᱮᱱᱫᱩ ᱚᱫᱷᱤᱠᱟᱨᱤᱭ ᱫᱟᱹᱵᱤ ᱟᱠᱟᱫᱟ᱾ ᱚᱱᱛᱮ, ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱯᱚᱪᱷᱤᱢ ᱵᱟᱝᱞᱟ ᱯᱚᱱᱚᱛ ᱨᱮ ᱡᱟᱦᱟᱸ 3,50,000 ᱪᱟᱹᱠᱨᱤ ᱮᱢ ᱨᱮᱭᱟᱜ ᱠᱟᱛᱷᱟᱭ ᱢᱮᱱ ᱞᱮᱫᱟ, ᱚᱱᱟ ᱫᱚ ᱯᱩᱨᱩᱱ ᱟᱠᱟᱱᱟ ᱢᱮᱱᱛᱮ ᱦᱚᱸ ᱥᱩᱵᱷᱮᱱᱫᱩ ᱚᱫᱷᱤᱠᱟᱨᱤᱭ ᱢᱮᱱ ᱟᱠᱟᱫᱟ᱾ ᱠᱮᱱᱫᱨᱤᱭᱚ ᱛᱚᱛᱛᱷᱚ ᱟᱨ ᱥᱟᱨᱵᱷᱟᱨ ᱰᱤᱯᱟᱨᱴ ᱨᱤᱱᱤᱡ ᱥᱚᱦᱮᱫ ᱢᱚᱱᱛᱨᱤ ᱢᱟᱱᱚᱛᱟᱱ ᱰᱚᱠᱴᱚᱨ ᱮᱞ ᱢᱩᱨᱩᱜᱟᱱᱮ ᱢᱮᱱ ᱟᱠᱟᱫᱟ ᱡᱮ ᱵᱷᱩᱣᱟᱹ ᱠᱷᱚᱵᱚᱨ ᱟᱨ ᱵᱷᱩᱞ ᱛᱚᱛᱛᱷᱚ ᱯᱨᱚᱪᱟᱨ ᱫᱚ ᱥᱟᱢᱟᱡᱤᱭᱟᱹ ᱠᱟᱹᱭ ᱜᱮ ᱠᱟᱱᱟ᱾ ᱱᱟᱣᱟ ᱫᱤᱞᱞᱤ ᱨᱮ ᱦᱚᱞᱟ ᱠᱷᱚᱵᱚᱨᱤᱭᱟᱹ ᱠᱚᱣᱟᱜ ᱠᱚᱨᱢᱚᱭᱳᱜᱟ ᱤᱱ ᱮᱠᱥᱮᱱ ᱧᱩᱢᱟᱱᱟᱜ ᱢᱤᱫ ᱡᱟᱹᱛᱤᱭᱟᱹᱨᱤ ᱛᱷᱚᱠ ᱟᱱᱟᱜ ᱠᱷᱚᱵᱚᱨ ᱥᱟᱛᱟᱢ ᱠᱟᱹᱢᱤᱦᱚᱨᱟ ᱨᱮᱭᱟᱜ ᱩᱰᱷᱟᱹᱣ ᱠᱟᱛᱮ ᱢᱟᱱᱚᱛᱟᱱ ᱢᱩᱨᱩᱜᱟᱱᱮ ᱢᱮᱱ ᱟᱠᱟᱫᱟ ᱡᱮ ᱵᱷᱩᱣᱟᱹ ᱠᱷᱚᱵᱚᱨ ᱯᱟᱥᱱᱟᱣ ᱴᱮᱠᱟᱣ ᱫᱟᱨᱟᱢ ᱞᱟᱹᱜᱤᱫ ᱯᱳᱭᱞᱳ ᱛᱮ ᱛᱚᱛᱛᱷᱚ ᱡᱟᱪᱟᱭ ᱫᱚ ᱮᱠᱟᱞ ᱜᱮ ᱡᱟᱹᱨᱩᱲᱟ᱾ ᱟᱨ ᱚᱱᱟᱛᱮ ᱱᱤᱛ ᱦᱚᱸ ᱡᱚᱛᱷᱟᱛ ᱠᱷᱚᱵᱚᱨ ᱧᱟᱢ ᱞᱟᱹᱜᱤᱫ ᱢᱟᱹᱱᱢᱤ ᱫᱚ ᱟᱠᱟᱥᱵᱟᱬᱤ ᱟᱨ ᱫᱩᱨᱚᱫᱚᱨᱥᱚᱱ ᱨᱮᱭᱟᱜ ᱠᱷᱚᱵᱚᱨ ᱫᱚᱠᱚ ᱟᱸᱡᱚᱢ ᱧᱮᱞᱮᱫ ᱜᱮᱭᱟ ᱢᱮᱱᱛᱮ ᱩᱱᱤᱭ ᱢᱮᱱ ᱟᱠᱟᱫᱟ᱾ 12 ᱟᱱᱟᱜ Indian super league, ISL, football ᱠᱷᱮᱞᱚᱸᱰ ᱦᱮᱯᱨᱟᱣ ᱛᱮᱦᱮᱧ ᱠᱷᱚᱱ ᱮᱛᱚᱦᱚᱵ ᱮᱱᱟ᱾ ᱫᱤᱱ ᱠᱟᱞᱚᱢ ᱨᱮᱱ ᱪᱟᱢᱯᱤᱭᱟᱱ ᱢᱳᱦᱚᱱ ᱵᱟᱜᱟᱱ ᱥᱩᱯᱟᱨ ᱡᱟᱭᱮᱱᱴ ᱫᱚ ᱠᱮᱨᱟᱞᱟ ᱵᱞᱟᱥᱴᱟᱨᱥ ᱵᱤᱨᱩᱫᱽ ᱨᱮ ᱠᱷᱮᱞᱮᱫ ᱠᱟᱱᱟ᱾ ᱠᱳᱞᱠᱟᱛᱟ ᱨᱮᱭᱟᱜ ᱡᱩᱵᱚ ᱵᱷᱟᱨᱚᱛᱤ ᱠᱨᱤᱲᱟᱝᱜᱚᱱ ᱨᱮ ᱠᱷᱮᱞᱚᱸᱰ ᱫᱚ ᱮᱛᱚᱦᱚᱵ ᱟᱠᱟᱱᱟ 5 ᱴᱟᱲᱟᱝ ᱨᱮ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱟᱥᱵᱟᱬᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱩᱪᱷᱟᱹᱱᱚᱜ ᱠᱟᱱ ᱥᱟᱱᱛᱟᱲᱤ ᱟᱠᱷᱲᱟ ᱯᱮ ᱟᱸᱡᱚᱢ ᱮᱫᱟ᱾ ᱱᱤᱛᱚᱜ ᱫᱚ ᱟᱸᱡᱚᱢ ᱯᱮ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱨᱟᱢᱠᱨᱤᱥᱱᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱠᱮᱫᱟ ᱠᱤᱱ ᱥᱚᱱᱢᱩᱱᱤ ᱠᱤᱥᱠᱩ ᱟᱨ ᱥᱩᱠᱷᱤᱢᱩᱱᱤ ᱴᱩᱰᱩ᱾ ᱱᱤᱛᱚᱜ ᱫᱚ ᱡᱩᱣᱟᱹᱱ ᱠᱚᱣᱟᱜ ᱦᱤᱸᱥ᱾ ᱱᱤᱭᱟᱹᱨᱮ ᱛᱮᱦᱮᱧ ᱫᱚ ᱟᱸᱡᱚᱢ ᱯᱮ ᱚᱱᱚᱬᱦᱮ ᱯᱟᱲᱦᱟᱣ᱾ ᱚᱱᱚᱬᱦᱮ ᱠᱚᱫᱚ ᱚᱞ ᱟᱠᱟᱫᱟᱭ ᱟᱨ ᱯᱟᱲᱦᱟᱣ ᱠᱟᱛᱮ ᱟᱸᱡᱚᱢ ᱟᱵᱚᱱ ᱠᱟᱱᱟ ᱥᱮᱢᱚᱞ ᱢᱩᱨᱢᱩ᱾ ᱤᱧᱟᱹᱜ ᱯᱳᱭᱞᱳ ᱚᱱᱚᱬᱦᱮ, ᱮᱦᱚ ᱡᱩᱣᱟᱹᱱ᱾ ᱮᱦᱚ ᱡᱩᱣᱟᱹᱱ, ᱫᱮᱞᱟ ᱡᱩᱣᱟᱹᱱ, ᱜᱚᱲᱚᱜ ᱢᱮ ᱥᱟᱶᱛᱟ ᱠᱟᱹᱢᱤ ᱨᱮ᱾ ᱥᱟᱶᱛᱟ ᱰᱷᱚᱸᱜᱟᱭ ᱴᱚᱞᱚᱢᱚᱞᱚᱜ, ᱞᱟᱹᱣᱲᱤᱭᱟᱹ ᱟᱸᱥᱚᱜ ᱟᱢᱨᱮ᱾ ᱟᱢᱜᱮᱢ ᱫᱟᱲᱮᱜ ᱢᱩᱦᱤᱢ ᱫᱚᱨᱭᱟ, ᱥᱟᱱᱟᱢ ᱨᱚᱯᱷᱟ ᱥᱟᱦᱟ ᱠᱟᱛᱮ, ᱞᱤᱞᱤ ᱵᱤᱪᱷᱤ ᱱᱤᱨᱟᱹᱭ ᱥᱟᱶᱛᱟ, ᱫᱚᱦᱚ ᱠᱮᱭᱟᱢ ᱥᱚᱦᱟ ᱜᱟᱛᱮ᱾ ᱥᱚᱲᱚ ᱵᱚᱞᱚᱱ ᱠᱟᱱ ᱥᱤᱬᱤᱡ ᱵᱟᱹᱲᱤᱡᱟᱜ ᱚᱸᱡᱽᱨᱟ ᱥᱮᱭᱟ, ᱥᱟᱱᱟᱢᱟᱜ ᱜᱮ ᱥᱚᱦᱞᱮ ᱛᱮᱜᱮ ᱟᱢ ᱫᱚᱢ ᱥᱟᱦᱟ ᱠᱮᱭᱟ᱾ ᱟᱢ ᱨᱮ ᱢᱮᱱᱟᱜ ᱵᱚᱸᱜᱟ ᱫᱟᱲᱮ, ᱟᱢ ᱨᱮ ᱢᱮᱱᱟᱜ ᱫᱷᱚᱨᱚᱢ, ᱟᱢ ᱫᱚ ᱠᱷᱟᱹᱞᱤ ᱪᱷᱩᱴᱟᱹᱣᱚᱜ ᱢᱮ ᱟᱢᱟᱜ ᱡᱟᱦᱟᱸ ᱛᱟᱢ ᱠᱚᱨᱚᱢ᱾ ᱥᱟᱶᱛᱟ ᱰᱷᱚᱸᱜᱟᱭ ᱥᱮᱴᱮᱨ ᱟᱠᱟᱱ, ᱧᱮᱞᱟᱢ ᱡᱚᱛᱷᱟᱛ ᱴᱷᱟᱶ ᱨᱮ, ᱞᱟᱹᱣᱲᱤᱭᱟᱹ ᱠᱟᱱᱟᱢ ᱟᱢ ᱜᱮ ᱠᱷᱟᱹᱴᱤ, ᱜᱚᱨᱚᱵ ᱦᱤᱡᱩᱜ ᱟᱢ ᱨᱮ᱾ ᱫᱚᱥᱟᱨ ᱚᱱᱚᱬᱦᱮ, ᱦᱚᱦᱚᱭᱮᱫᱟᱭ ᱥᱟᱶᱛᱟ᱾ ᱮ ᱵᱚᱭᱦᱟ, ᱫᱮᱞᱟ ᱵᱚᱭᱦᱟ, ᱫᱮᱞᱟ ᱵᱚᱱ ᱪᱟᱞᱟᱜᱼᱟ, ᱥᱟᱶᱛᱟ ᱰᱷᱚᱸᱜᱟᱭ ᱦᱚᱦᱚᱭᱮᱫᱟ, ᱫᱮᱞᱟ ᱵᱚᱱ ᱞᱟᱹᱣᱲᱤᱭᱟᱹᱜᱼᱟ᱾ ᱥᱮᱴᱮᱨ ᱟᱠᱟᱱ ᱚᱠᱛᱚ ᱱᱤᱛᱚᱜ ᱟᱵᱚ ᱞᱟᱦᱟᱜ ᱨᱮᱭᱟᱜ, ᱟᱹᱨᱤᱪᱟᱹᱞᱤ ᱵᱚᱱ ᱫᱚᱦᱚ ᱨᱩᱣᱟᱹᱲ ᱦᱟᱱᱮ ᱥᱮᱫᱟᱭ ᱨᱮᱱᱟᱜ᱾ ᱮᱢ ᱪᱟᱞ ᱟᱠᱟᱫ ᱵᱚᱸᱜᱟ ᱵᱩᱨᱩ ᱠᱚ ᱟᱠᱚᱣᱟᱜ ᱥᱚᱱᱮᱨ ᱟᱹᱨᱤ, ᱫᱮᱵᱚᱱ ᱠᱟᱹᱢᱤ ᱥᱟᱱᱟᱢ ᱠᱚᱛᱮ ᱥᱟᱶᱛᱟ ᱵᱚ ᱫᱚᱦᱚᱭ ᱥᱟᱹᱨᱤ᱾ ᱥᱩᱞᱩᱠ ᱱᱤᱨᱟᱹᱭ ᱛᱮ ᱯᱮᱨᱮᱡ ᱟᱠᱟᱱ ᱦᱟᱹᱨᱭᱟᱹᱲ ᱜᱮ ᱢᱤᱫ ᱫᱤᱥᱚᱢ, ᱧᱮᱞᱚᱜ ᱠᱟᱱ ᱦᱟᱱᱮ ᱛᱚᱨᱟᱝ ᱫᱩᱠ ᱫᱚᱨᱭᱟ ᱫᱮᱵᱚᱱ ᱯᱟᱨᱚᱢ᱾ ᱫᱤᱞ ᱫᱟᱲᱮ ᱢᱚᱱᱮ ᱨᱮ ᱡᱚᱜᱟᱣ ᱟᱛᱮ ᱥᱟᱱᱟᱢᱟᱜ ᱵᱚᱱ ᱨᱚᱯᱷᱟ, ᱢᱩᱦᱤᱢ ᱫᱚᱨᱭᱟ ᱯᱟᱨᱚᱢ ᱟᱵᱚᱱ ᱵᱟᱵᱚᱱ ᱛᱟᱸᱜᱤ ᱜᱟᱯᱟ᱾ ᱩᱫᱩᱜ ᱟᱠᱟᱫ ᱦᱟᱯᱲᱟᱢ ᱠᱚ ᱟᱵᱚᱣᱟᱜ ᱛᱟᱲᱟᱢ ᱰᱟᱦᱟᱨ, ᱟᱠᱚᱣᱟᱜ ᱡᱟᱸᱜᱟ ᱯᱚᱭᱨᱟᱭᱱᱤ ᱨᱮ ᱛᱮᱦᱮᱧ ᱫᱮᱵᱚᱱ ᱜᱚᱰ ᱡᱚᱦᱟᱨ᱾ ᱛᱮᱥᱟᱨ ᱚᱱᱚᱬᱦᱮ, ᱠᱟᱹᱣᱰᱤ ᱵᱚᱸᱜᱟ᱾ ᱢᱟᱹᱱᱢᱤ ᱛᱟᱞᱟᱨᱮ ᱠᱟᱹᱣᱰᱤ ᱵᱚᱸᱜᱟ ᱮᱠᱟᱞ ᱜᱮ ᱱᱟᱦᱟᱜ ᱞᱟᱹᱠᱛᱤ, ᱛᱚᱵᱮ ᱨᱮᱥᱮ ᱩᱱᱤ ᱢᱟᱹᱱᱢᱤ ᱥᱟᱱᱟᱢᱟᱜ ᱛᱮ ᱞᱟᱦᱟᱱᱛᱤ᱾ ᱚᱠᱚᱭ ᱴᱷᱮᱱ ᱱᱩᱭ ᱵᱚᱸᱜᱟ ᱵᱟᱹᱱᱩᱜ ᱟᱠᱟᱫᱮᱭᱟ, ᱩᱱᱤ ᱦᱚᱲ ᱫᱚ ᱥᱟᱱᱟᱢᱟᱜ ᱛᱮᱭ ᱛᱟᱭᱚᱢ ᱟᱠᱟᱱ ᱜᱮᱭᱟ᱾ ᱱᱩᱭ ᱵᱚᱸᱜᱟ ᱧᱟᱢ ᱞᱟᱹᱜᱤᱫ ᱢᱟᱹᱱᱢᱤ ᱠᱚ ᱪᱷᱩᱴᱟᱹᱣ ᱟᱠᱟᱱ, ᱴᱷᱤᱠ ᱥᱟᱺᱦᱤᱡ ᱫᱮᱵᱟ ᱥᱮᱵᱟ ᱨᱮ ᱱᱩᱭᱮ ᱚᱯᱮᱞ ᱟᱠᱟᱱ᱾ ᱱᱩᱭ ᱵᱚᱸᱜᱟ ᱱᱚᱝᱠᱟᱭ ᱠᱮᱴᱮᱡ, ᱡᱷᱚᱛᱚ ᱦᱚᱲ ᱴᱷᱮᱱ ᱫᱚ ᱵᱟᱭ ᱵᱚᱥᱚᱜ, ᱡᱟᱦᱟᱸᱭ ᱴᱷᱮᱱᱮ ᱱᱩᱭᱮ ᱵᱚᱥ ᱟᱠᱟᱱ, ᱩᱱᱤ ᱫᱚᱭ ᱠᱤᱥᱟᱹᱲᱚᱜ᱾ ᱱᱩᱭ ᱵᱮᱜᱚᱨ ᱡᱟᱦᱟᱱ ᱠᱟᱹᱢᱤ ᱵᱟᱝ ᱜᱮ ᱥᱟᱹᱛ ᱟᱠᱟᱱ, ᱱᱚᱝᱠᱟᱱ ᱠᱟᱹᱢᱤ ᱵᱟᱹᱱᱩᱜ ᱟᱱᱟᱝ, ᱡᱟᱦᱟᱸ ᱨᱮ ᱱᱩᱭ ᱵᱟᱭ ᱡᱚᱲᱟᱣ ᱟᱠᱟᱱ᱾ ᱱᱩᱭ ᱵᱚᱸᱜᱟ ᱛᱤᱱᱟᱹᱜ ᱮ ᱱᱟᱯᱟᱭ, ᱩᱱᱟᱹᱜ ᱮ ᱵᱟᱹᱲᱤᱡ ᱜᱮᱭᱟ᱾ ᱢᱟᱹᱱᱢᱤ ᱛᱟᱞᱟᱨᱮ ᱛᱟᱯᱟᱢ ᱠᱷᱟᱹᱯᱟᱹᱨᱤ ᱱᱩᱭ ᱫᱚᱭ ᱡᱚᱲᱟᱣ ᱜᱮᱭᱟ᱾ ᱮᱱ ᱨᱮᱦᱚᱸ ᱱᱩᱭ ᱧᱟᱢ ᱞᱟᱹᱜᱤᱫ ᱢᱟᱹᱱᱢᱤ ᱠᱚ ᱟᱹᱴᱩᱯᱟᱹᱴᱩ, ᱪᱟᱠᱟ ᱞᱮᱠᱟ ᱠᱚ ᱟᱹᱪᱩᱨᱚᱜ ᱠᱟᱱ ᱫᱤᱱᱟᱹᱢ ᱜᱮ ᱠᱩᱨᱩᱢᱩᱴᱩ᱾ ᱯᱩᱱᱟᱜ ᱚᱱᱚᱬᱦᱮ, ᱟᱢ ᱫᱚ ᱚᱠᱚᱭ? ᱢᱟᱜ ᱠᱮᱫᱟᱢ ᱵᱤᱨ ᱵᱩᱨᱩ, ᱵᱷᱟᱛᱟᱣ ᱠᱮᱫᱟᱢ ᱠᱷᱟᱱᱟ ᱰᱷᱚᱰᱟ, ᱵᱮᱱᱟᱣ ᱠᱮᱫᱟᱢ ᱵᱟᱹᱫᱽ ᱜᱚᱰᱟ, ᱟᱢ ᱫᱚ ᱚᱠᱚᱭ? ᱵᱮᱱᱟᱣ ᱟᱱᱟᱢ ᱠᱩᱢᱵᱟᱹ ᱚᱲᱟᱜ, ᱥᱮᱬᱟ ᱟᱱᱟᱢ ᱪᱟᱥ ᱟᱵᱟᱫ, ᱟᱨᱡᱟᱣ ᱠᱮᱫᱟᱢ ᱠᱷᱟᱫᱽ ᱵᱟᱫ, ᱟᱢ ᱫᱚ ᱚᱠᱚᱭ? ᱛᱮᱭᱟᱨ ᱠᱮᱫᱟᱢ ᱟᱹᱛᱩ ᱫᱤᱥᱚᱢ, ᱛᱚᱞ ᱠᱮᱫᱟᱢ ᱟᱢᱟᱜ ᱥᱟᱱᱟᱢ ᱟᱹᱨᱤ, ᱚᱱᱟ ᱠᱚᱛᱟᱢ ᱡᱷᱚᱛᱚᱢ ᱥᱟᱹᱨᱤ, ᱟᱢ ᱫᱚ ᱚᱠᱚᱭ? ᱛᱟᱦᱮᱸ ᱞᱮᱱᱟᱢ ᱥᱩᱞᱩᱠ ᱟᱛᱮ, ᱵᱮᱵᱟᱹᱲᱤᱡ ᱟᱢ ᱨᱮ ᱯᱟᱲᱟᱣᱮᱱ, ᱛᱷᱤᱨ ᱵᱟᱝᱮᱢ ᱛᱟᱦᱮᱸ ᱞᱮᱱ ᱜᱟᱨᱡᱟᱣᱮᱱᱟᱢ, ᱟᱢ ᱫᱚ ᱚᱠᱚᱭ? ᱟᱢᱟᱜ ᱜᱟᱨᱡᱟᱣ ᱟᱸᱡᱚᱢ ᱛᱮ ᱵᱟᱹᱭᱨᱤ ᱠᱚᱣᱟᱜ ᱵᱷᱤᱛ ᱞᱟᱲᱟᱣ ᱞᱮᱱ, ᱟᱢᱟᱜ ᱞᱟᱲᱟᱣ ᱛᱮᱠᱚ ᱵᱚᱛᱚᱨ ᱮᱱ, ᱟᱢ ᱫᱚ ᱚᱠᱚᱭ? ᱟᱢᱟᱜ ᱟᱹᱨᱤᱪᱟᱹᱞᱤ, ᱞᱟᱹᱭ ᱞᱟᱠᱪᱟᱨ, ᱫᱷᱚᱨᱚᱢ ᱠᱚᱨᱚᱢ ᱥᱟᱹᱨᱤ, ᱫᱚᱦᱚ ᱟᱹᱜᱩ ᱟᱠᱟᱫᱟᱢ ᱥᱟᱱᱟᱢᱟᱜ ᱥᱟᱹᱨᱤ᱾ ᱟᱢ ᱫᱚ ᱟᱹᱫᱤᱢ᱾ ᱢᱚᱬᱮ ᱚᱱᱚᱬᱦᱮ, ᱡᱤᱣᱤ ᱪᱮᱬᱮ᱾ ᱟᱢ ᱫᱚ ᱪᱮᱬᱮ, ᱡᱤᱣᱤ ᱪᱮᱬᱮ, ᱟᱢ ᱠᱩᱥᱤᱢ ᱯᱷᱟᱨᱱᱟᱣᱚᱜ, ᱟᱬᱜᱚ ᱨᱟᱠᱟᱵ ᱦᱮᱡ ᱥᱮᱱ, ᱟᱢ ᱠᱩᱥᱤᱢ ᱱᱚᱴᱟᱝᱚᱜ᱾ ᱚᱠᱟ ᱛᱚᱱᱚᱞ ᱥᱤᱠᱲᱤ ᱛᱮᱦᱚᱸ ᱛᱚᱞ ᱵᱟᱝᱮᱢ ᱛᱟᱦᱮᱱ, ᱥᱟᱱᱟᱢ ᱢᱟᱭᱟ ᱛᱚᱯᱟᱜ ᱠᱟᱛᱮ ᱢᱟ ᱱᱟᱜ ᱮᱢ ᱥᱟᱦᱟᱭᱮᱱ᱾ ᱟᱢ ᱱᱤᱭᱟᱹ ᱛᱤᱱᱟᱹᱜ ᱠᱩᱠᱢᱩ ᱦᱚᱲᱟᱜ ᱢᱚᱱ ᱚᱱᱛᱚᱨ ᱨᱮ, ᱛᱤᱱᱟᱹᱜ ᱥᱟᱹᱨᱤᱜ ᱛᱤᱱᱟᱹᱜ ᱫᱚ ᱵᱟᱝ ᱡᱤᱭᱚᱱ ᱡᱤᱣᱤ ᱨᱮ᱾ ᱟᱢᱮᱢ ᱛᱟᱦᱮᱱ ᱨᱮ ᱦᱟᱥᱟ ᱦᱚᱲᱢᱚ ᱢᱚᱡᱽ ᱜᱮ ᱥᱟᱡᱟᱣᱚᱜ, ᱱᱤᱥᱩᱱᱚᱜᱼᱟ ᱡᱩᱫᱤ ᱵᱟᱝᱮᱢ ᱛᱟᱦᱮᱱ ᱥᱟᱱᱟᱢᱟᱜ ᱢᱚᱦᱚᱨ ᱢᱮᱴᱟᱣᱚᱜ᱾ ᱟᱢᱟᱜ ᱞᱤᱴᱷᱩᱨ ᱜᱚᱞ ᱟᱲᱟᱝ ᱡᱤᱣᱤ ᱵᱟᱜᱟᱱᱮ ᱥᱚᱵᱷᱟᱭ, ᱟᱢ ᱵᱟᱝ ᱨᱮ ᱱᱚᱣᱟ ᱡᱮᱜᱮᱫ ᱨᱟᱜ ᱟᱸᱫᱩᱲᱟᱭ ᱚᱦᱟᱭ᱾ ᱛᱩᱨᱩᱭᱟᱜ ᱚᱱᱚᱬᱦᱮ, ᱪᱮᱫ ᱢᱮᱱᱟᱜᱼᱟ? ᱡᱟᱦᱟᱸᱭ ᱥᱟᱱᱛᱟᱲᱤ ᱯᱟᱹᱨᱥᱤ ᱛᱮᱭ ᱨᱚᱲ, ᱢᱚᱱᱮ ᱢᱟ ᱩᱱᱤ ᱥᱮᱫ ᱜᱮᱭ ᱜᱚᱦᱚᱲ᱾ ᱨᱟᱹᱥᱠᱟᱹ ᱵᱩᱡᱷᱟᱹᱜ ᱢᱚᱱᱮ ᱡᱤᱣᱤ ᱨᱮ, ᱪᱮᱫ ᱢᱮᱱᱟᱜᱼᱟ ᱡᱟᱱᱟᱢ ᱯᱟᱹᱨᱥᱤ ᱨᱮ? ᱡᱟᱦᱟᱸ ᱨᱮ ᱟᱸᱫᱳᱲ ᱟᱠᱟᱱ ᱥᱟᱰᱮ, ᱛᱩᱢᱫᱟᱜ ᱴᱟᱢᱟᱠ ᱫᱩᱞ ᱫᱩᱞᱟᱹᱣ ᱛᱮ, ᱟᱸᱡᱚᱢ ᱥᱟᱶᱛᱮ ᱢᱚᱱᱮ ᱜᱚᱦᱚᱲ ᱚᱱᱟᱨᱮ, ᱪᱮᱫ ᱢᱮᱱᱟᱜᱼᱟ ᱛᱩᱢᱫᱟᱜ ᱴᱟᱢᱟᱠ ᱨᱮ? ᱛᱤᱨᱭᱳ ᱵᱟᱱᱟᱢ ᱧᱚᱦᱚᱲᱮ ᱧᱚᱦᱚᱲ, ᱨᱟᱦᱟᱨᱟᱣᱚᱜ ᱠᱟᱱ ᱥᱤᱸᱜᱤ ᱥᱤᱸᱜᱟᱹᱲ, ᱢᱚᱱᱮ ᱨᱩᱢᱩᱧᱚᱜ ᱚᱱᱟ ᱟᱸᱡᱚᱢ ᱛᱮ, ᱪᱮᱫ ᱢᱮᱱᱟᱜᱼᱟ ᱛᱤᱨᱭᱳ ᱵᱟᱱᱟᱢ ᱨᱮ? ᱥᱮᱨᱮᱧ ᱟᱸᱡᱚᱢ ᱛᱮ ᱢᱚᱱᱮ ᱞᱟᱲᱟᱣᱚᱜ, ᱜᱚᱥᱚ ᱡᱤᱣᱤ ᱦᱚᱸ ᱥᱟᱜᱮᱱ ᱨᱩᱣᱟᱹᱲᱚᱜ, ᱟᱸᱡᱚᱢ ᱥᱟᱶᱛᱮ ᱴᱩᱸᱰᱟᱹᱝᱚᱜ ᱢᱟᱭᱟᱢ ᱨᱮ, ᱪᱮᱫ ᱢᱮᱱᱟᱜᱼᱟ ᱥᱮᱨᱮᱧ ᱨᱟᱦᱟ ᱨᱮ? ᱮᱭᱟᱭᱟᱱᱟᱜ ᱚᱱᱚᱬᱦᱮ, ᱢᱟᱯᱱᱟᱣ᱾ ᱢᱟᱹᱱᱢᱤ ᱡᱤᱭᱚᱱ ᱨᱮ ᱢᱟᱱᱟᱣ ᱜᱩᱱ ᱵᱟᱝ ᱛᱟᱦᱮᱸ ᱞᱮᱱ ᱠᱷᱟᱱ, ᱚᱦᱚᱢ ᱩᱛᱱᱟᱹᱣ ᱠᱚᱜᱼᱟ ᱟᱹᱠᱷᱤᱨ ᱡᱤᱭᱚᱱ ᱨᱮ ᱠᱷᱟᱱ᱾ ᱢᱟᱱᱟᱣ ᱢᱟᱯᱱᱟᱣ ᱛᱮᱜᱮ ᱢᱟᱹᱱᱢᱤ ᱡᱤᱭᱚᱱ ᱨᱮ ᱥᱩᱠᱷᱮ ᱟᱹᱜᱩ ᱟᱢᱟ ᱡᱤᱣᱤ ᱵᱟᱹᱛᱤ ᱨᱮ᱾ ᱚᱲᱟᱜ ᱨᱮ ᱟᱭᱳ ᱵᱟᱵᱟ ᱢᱟᱱᱟᱣ ᱠᱤᱱ ᱢᱮ, ᱧᱮᱞᱟᱢ ᱟᱹᱠᱤᱱ ᱦᱚᱸ ᱫᱩᱞᱟᱹᱲ ᱛᱮᱠᱤᱱ ᱯᱮᱨᱮᱡᱮᱫ ᱢᱮ᱾ ᱨᱮᱸᱜᱮᱡ ᱚᱨᱮᱡ ᱡᱟᱦᱟᱸᱭ ᱜᱮ ᱢᱟᱱᱟᱣ ᱠᱟᱭ ᱢᱮ, ᱧᱮᱞᱟᱢ ᱵᱚᱸᱜᱟ ᱦᱚᱸᱭ ᱛᱷᱩᱢ ᱟᱫ ᱢᱮ᱾ ᱡᱩᱫᱤ ᱢᱟᱯᱱᱟᱣ ᱜᱮ ᱵᱟᱝ ᱛᱟᱦᱮᱸ ᱞᱮᱱ ᱛᱟᱢᱟ, ᱮᱠᱷᱟᱱ ᱱᱚᱣᱟ ᱡᱚᱱᱚᱢ ᱮᱠᱟᱞ ᱢᱤᱪᱷᱟᱹ ᱛᱟᱢᱟ᱾ ᱤᱨᱟᱹᱞ ᱟᱱᱟᱜ ᱚᱱᱚᱬᱦᱮ, ᱡᱤᱣᱤ ᱪᱟᱠᱟ᱾ ᱱᱚᱣᱟ ᱡᱮᱜᱮᱛ ᱨᱮ ᱡᱮᱛᱮᱭᱟᱜ ᱜᱩᱨᱞᱟᱹᱣ ᱟᱠᱟ ᱢᱮᱱᱟᱜᱼᱟ᱾ ᱫᱟᱨᱮ ᱱᱟᱹᱲᱤ ᱡᱤᱣᱤ ᱡᱟᱱᱣᱟ ᱦᱚᱭᱞᱚᱝ ᱟᱹᱨᱤ ᱨᱮ ᱧᱮᱞᱚᱜᱼᱟ᱾ ᱡᱟᱱᱟᱢ ᱠᱷᱚᱱ ᱜᱩᱡᱩᱜ ᱦᱟᱹᱵᱤᱡ, ᱜᱩᱡᱩᱜ ᱠᱷᱚᱱ ᱡᱟᱱᱟᱢ, ᱟᱯᱟᱪᱩᱨ ᱟᱠᱟ ᱢᱮᱱᱟᱜᱼᱟ ᱡᱤᱣᱤ ᱪᱟᱠᱟ ᱥᱟᱱᱟᱢ᱾ ᱦᱚᱭ ᱫᱟᱜ ᱡᱤᱣᱤ ᱦᱚᱭᱞᱚᱝ ᱟᱯᱟᱱ ᱟᱹᱨᱤ ᱟᱹᱪᱩᱨᱚᱜ, ᱡᱤᱣᱤ ᱵᱮᱲᱦᱟᱭ ᱛᱮ ᱡᱮᱛᱮᱭᱟᱜ ᱜᱩᱨᱞᱟᱹᱣ ᱟᱯᱟᱪᱩᱨᱚᱜ᱾ ᱥᱟᱱᱟᱢ ᱚᱣᱟᱝ ᱥᱮᱯᱮᱧ ᱟᱠᱟᱫ ᱟᱸᱡᱽᱞᱮ ᱟᱛᱮ ᱥᱤᱨᱡᱚᱱᱤᱭᱟᱹ, ᱡᱮᱛᱮᱭᱟᱜ ᱜᱮ ᱟᱡᱟᱜ ᱟᱸᱫᱮ ᱛᱮ ᱥᱚᱵᱷᱟ ᱟᱠᱟᱫᱟᱭ ᱫᱩᱱᱤᱭᱟᱹ᱾ ᱤᱧᱟᱜ ᱢᱩᱪᱟᱹᱫ ᱚᱱᱚᱬᱦᱮ, ᱦᱚᱯᱚᱱ ᱵᱟᱹᱵᱩ ᱟᱨ ᱜᱷᱩᱲᱤ᱾ ᱦᱩᱨ ᱦᱩᱨ ᱯᱷᱩᱨ ᱯᱷᱩᱨ ᱚᱴᱟᱝᱟᱭ ᱜᱷᱩᱲᱤ, ᱥᱩᱛᱟᱹᱢ ᱛᱟᱨ ᱠᱚ ᱚᱰᱚᱝᱤᱧ ᱤᱧ ᱜᱚᱲᱚᱢ ᱵᱩᱲᱦᱤ᱾ ᱥᱟᱸᱭ ᱥᱟᱸᱭ ᱯᱷᱟᱸᱭ ᱯᱷᱟᱸᱭ ᱟᱨᱦᱚᱸ ᱟᱹᱰᱤ ᱪᱮᱛᱟᱱ, ᱠᱩᱲᱤᱫ ᱞᱮᱠᱟᱭ ᱚᱴᱟᱝᱚᱜ ᱫᱮᱞᱟᱢ ᱧᱮᱞᱮ ᱠᱷᱟᱱ᱾ ᱰᱮᱞ ᱰᱮᱞ ᱠᱷᱮᱞ ᱠᱷᱮᱞ ᱚᱛᱮ ᱩᱭᱩᱝ ᱠᱟᱜ, ᱦᱤᱸᱥᱤᱫ ᱦᱚᱭ ᱛᱮ ᱚᱴᱟᱝᱚᱜ ᱟᱭ ᱟᱹᱰᱤ ᱨᱟᱹᱥᱠᱟᱹ ᱥᱟᱜ᱾ ᱨᱤᱯᱤ ᱨᱤᱯᱤ ᱴᱤᱯᱤ ᱴᱤᱯᱤ ᱯᱷᱟᱹᱠᱲᱟᱹᱜ ᱛᱟᱭᱮ ᱞᱟᱲᱟᱣ, ᱟᱡ ᱞᱮᱠᱟᱧ ᱩᱰᱟᱹᱣᱚᱜ ᱡᱩᱫᱤᱧ ᱧᱟᱢᱟ ᱫᱟᱣ᱾ ᱡᱩᱣᱟᱹᱱ ᱠᱚᱣᱟᱜ ᱦᱤᱸᱥ ᱨᱮ ᱛᱤᱦᱤᱧ ᱫᱚ ᱚᱱᱚᱬᱦᱮ ᱯᱮ ᱟᱸᱡᱚᱢ ᱠᱮᱫᱟ᱾ ᱚᱱᱚᱬᱦᱮ ᱠᱚᱫᱚᱭ ᱚᱞ ᱟᱠᱟᱫᱟ ᱟᱨᱮ ᱯᱟᱲᱦᱟᱣ ᱠᱮᱫᱟ ᱥᱭᱟᱢᱚᱞ ᱢᱩᱨᱢᱩ᱾ ᱱᱤᱛᱚᱜ ᱫᱚ ᱟᱸᱡᱚᱢ ᱯᱮ ᱞᱚᱠᱠᱷᱤᱨᱟᱢ ᱢᱩᱨᱢᱩᱣᱟᱜ ᱞᱟᱜᱽᱲᱮ ᱥᱮᱨᱮᱧ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱭᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱦᱤᱥᱤᱫ ᱦᱚᱭᱛᱮ ᱦᱮᱞᱮᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱩᱱᱤᱧᱟᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱫᱩᱯᱩᱞᱩ ᱧᱟᱯᱟᱢ ᱜᱟᱰᱟ ᱫᱟᱜ ᱞᱮᱠᱟ ᱞᱤᱸᱜᱤ ᱢᱮᱥᱟ ᱥᱟᱱᱟᱭᱮ᱾ ᱞᱟᱯᱟᱝ ᱰᱟᱹᱨᱮ ᱱᱟᱢ ᱫᱚ ᱵᱟᱦᱟ ᱞᱤᱠᱤᱫ ᱞᱤᱠᱤᱫ ᱮᱢ ᱦᱤᱞᱟᱹᱜᱼᱟ᱾ ᱱᱤᱠᱟᱹᱱ ᱢᱚᱱᱮ ᱛᱤᱧ ᱩᱨᱩ ᱵᱷᱟᱣᱟᱨ, ᱱᱚᱰᱮ ᱠᱟᱛᱮ ᱫᱤᱧ ᱟᱵᱚᱜᱼᱟ᱾ ᱤᱠᱟᱹᱱ ᱢᱚᱱᱮ ᱛᱤᱧ ᱩᱨᱩ ᱵᱷᱟᱣᱟᱨ, ᱱᱚᱰᱮ ᱠᱟᱛᱮ ᱫᱤᱧ ᱟᱵᱚᱜᱼᱟ᱾ ᱱᱤᱠᱷᱟᱹᱱ ᱨᱟᱥᱟ ᱨᱮ ᱥᱤᱵᱤᱞ ᱵᱟᱝᱠᱷᱟᱱ ᱱᱚᱰᱮ ᱠᱟᱛᱮ ᱫᱩᱧ ᱥᱟᱦᱟᱜᱼᱟ᱾ ᱱᱤᱠᱷᱟᱹᱱ ᱮᱠᱷᱮᱱ ᱨᱟᱥᱟ ᱨᱮ᱾ ᱥᱤᱵᱤᱞ ᱵᱟᱝᱠᱷᱟᱱ ᱱᱟᱫᱚᱧ ᱱᱚᱰᱟᱹᱣ ᱥᱟᱦᱟᱜᱼᱟ᱾ ᱪᱮᱫᱟᱜ ᱪᱚᱝ ᱱᱤᱧᱟᱹᱜ ᱢᱚᱱᱮ ᱢᱟ ᱦᱤᱥᱤᱫ ᱦᱚᱭ ᱛᱮ ᱦᱮᱞᱠᱟ᱾ ᱪᱮᱫᱟᱜ ᱪᱚᱝ ᱱᱤᱧᱟᱹᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱪᱮᱫᱟᱜ ᱪᱚᱝ ᱱᱤᱧᱟᱹᱜ ᱢᱚᱱᱮ ᱢᱟ ᱨᱟᱦᱟᱞᱟ ᱨᱤᱢᱤᱞ ᱨᱮ ᱢᱟᱞᱟᱠᱟ᱾ ᱫᱩᱯᱩᱞᱩ ᱧᱟᱯᱟ ᱜᱟᱰᱟ ᱫᱟᱜ᱾ ᱞᱚᱠᱠᱷᱤᱨᱟᱢ ᱢᱩᱨᱢᱩᱣᱟᱜ ᱞᱟᱜᱽᱲᱮ ᱥᱮᱨᱮᱧ ᱯᱮ ᱟᱸᱡᱚᱢ ᱠᱮᱫᱟ᱾ ᱱᱤᱛᱚᱜ ᱫᱚ ᱜᱟᱯᱟᱱᱟᱜ ᱟᱠᱷᱲᱟ ᱠᱟᱹᱢᱤ ᱦᱚᱨᱟᱧ ᱞᱟᱹᱭ ᱟᱯᱮ ᱜᱮ᱾ ᱜᱟᱯᱟᱱᱟᱜ ᱥᱟᱱᱛᱟᱲᱤ ᱟᱠᱷᱲᱟ ᱨᱮᱠᱚ ᱥᱮᱨᱮᱧᱟ ᱥᱤᱛᱟᱹᱨᱟᱱᱤ ᱦᱟᱸᱥᱫᱟ ᱟᱨ ᱥᱟᱶᱛᱮᱱ ᱠᱚ, ᱥᱮᱨᱮᱧᱟᱭ ᱯᱚᱫᱽᱫᱚᱞᱳᱪᱚᱱ ᱵᱮᱥᱨᱟ᱾ ᱟᱨ ᱟᱸᱡᱚᱢᱚᱜᱼᱟ ᱥᱚᱢᱟᱡᱽ ᱨᱮ ᱦᱟᱺᱰᱤ ᱯᱟᱹᱣᱨᱟᱹ ᱨᱮᱱᱟᱜ ᱵᱮᱣᱦᱟᱨ ᱟᱨ ᱱᱤᱛᱚᱜᱟᱜ ᱦᱩᱵᱤᱜᱚᱛ, ᱱᱤᱭᱟᱹ ᱵᱟᱵᱚᱛ ᱛᱮ ᱥᱩᱨᱚᱛᱚᱱ ᱢᱟᱱᱰᱤ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱛᱟᱦᱮᱱᱟ ᱥᱤᱛᱟᱹᱨᱟᱢ ᱵᱟᱥᱠᱮ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱱᱤᱛᱚᱜ ᱫᱚ ᱟᱸᱡᱚᱢ ᱯᱮ ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱵᱩᱞᱵᱩᱞᱤ ᱦᱟᱸᱥᱫᱟ᱾ ᱟᱢ ᱢᱟ ᱪᱮᱛᱟᱱ ᱴᱚᱞᱟ ᱜᱟᱛᱮ, ᱤᱧ ᱢᱟ ᱞᱟᱛᱟᱨ ᱴᱚᱞᱟ, ᱡᱷᱚᱨ ᱡᱷᱚᱨᱤ ᱵᱟᱦᱟ ᱱᱟᱹᱲᱤ ᱨᱮ᱾ ᱢᱚᱱᱮ ᱡᱤᱵᱚᱱ ᱜᱟᱵᱟᱱ ᱟᱠᱟᱱᱟ, ᱪᱤᱠᱟᱹᱛᱮ ᱫᱚᱧ ᱨᱟᱪᱟ ᱛᱚᱯᱟᱜᱟ? ᱡᱷᱚᱨ ᱡᱷᱚᱨᱤ ᱵᱟᱦᱟ ᱱᱟᱹᱲᱤ ᱨᱮ᱾ ᱢᱚᱱᱮ ᱡᱤᱵᱚᱱ ᱜᱟᱵᱟᱱ ᱟᱠᱟᱱᱟ, ᱪᱤᱠᱟᱹᱛᱮ ᱫᱚᱧ ᱨᱟᱪᱟ ᱛᱚᱯᱟᱜᱟ? ᱵᱩᱞᱵᱩᱞᱤ ᱦᱟᱸᱥᱫᱟ ᱟᱨ ᱥᱟᱶᱛᱮᱱ ᱠᱚᱣᱟᱜ ᱱᱤᱭᱟᱹ ᱫᱚᱝ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾ ᱥᱟᱱᱟᱢ ᱠᱚ ᱱᱟᱯᱟᱭ ᱛᱟᱦᱮᱱ ᱛᱟᱵᱚᱱ ᱯᱮ᱾